ᱴᱤᱢ ᱧᱩᱛᱩᱢ ᱫᱚ ᱪᱮᱫ ᱠᱟᱱᱟ ᱵᱚᱭᱦᱟ? ᱦᱟᱵᱲᱟ ᱮᱠᱥᱯᱨᱮᱥ᱾ ᱟᱨ ᱪᱮᱫ ᱯᱨᱟᱭᱤᱡᱽ ᱱᱟᱜ ᱛᱮᱦᱮᱧᱟᱜ ᱫᱚ ᱦᱩᱭ ᱠᱟᱱᱟ? ᱯᱷᱟᱥᱴ ᱯᱨᱟᱭᱤᱡᱽ ᱦᱩᱭ ᱠᱟᱱᱟ᱾ ᱪᱟᱢᱯᱤᱭᱟᱱ᱾ ᱦᱳᱭ, ᱪᱟᱢᱯᱤᱭᱟᱱ᱾ ᱛᱤᱱᱟᱹᱜ ᱭᱟ? 3500 ᱱᱩᱭ ᱫᱚ᱾ ᱱᱩᱭ ᱫᱚ? 950 ᱱᱩᱭ ᱫᱚ᱾ ᱪᱮ 9000? 9050᱾ ᱟᱫᱚ ᱪᱮᱫ ᱞᱮᱠᱟᱢ ᱯᱩᱴᱨᱤ ᱟᱠᱟᱫᱼᱟ? 20 ᱴᱟᱠᱟ᱾ ᱟᱨ ᱱᱚᱰᱮ ᱡᱟᱢᱟ ᱵᱤᱱ ᱟᱹᱜᱩᱭᱟ ᱪᱮ ᱱᱮᱥ? ᱮᱠᱫᱚᱢ ᱤᱧ ᱫᱚ ᱡᱚᱛᱚ ᱥᱮᱨᱢᱟ ᱜᱮ ᱤᱧ ᱫᱚ ᱱᱚᱝᱠᱟ ᱜᱮ ᱟᱨ ᱡᱟᱛᱨᱟ ᱡᱟᱛᱨᱟ ᱜᱤᱧ ᱫᱟᱬᱟᱱᱟ ᱵᱮᱴᱟ᱾ ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱟᱨ ᱢᱤᱫᱴᱤᱡ ᱱᱤᱭᱩ ᱵᱞᱚᱜ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱚᱠᱟ ᱞᱮ ᱪᱟᱞᱟᱜ ᱠᱟᱱᱟ, ᱚᱱᱟ ᱫᱚ ᱱᱟᱦᱟᱜ ᱱᱤᱛᱚᱜ ᱜᱮ ᱱᱟᱦᱟᱜ ᱤᱧ ᱵᱟᱰᱟᱭ ᱦᱚᱪᱚᱭᱮᱫ ᱯᱮᱭᱟ ᱱᱟᱦᱟᱜ᱾ ᱟᱨ ᱥᱟᱶᱛᱮ ᱱᱚᱛᱮ ᱨᱮ ᱢᱮᱱᱟᱜ ᱠᱚᱣᱟ ᱛᱟᱵᱚᱱ ᱢᱟᱲᱟᱝ ᱥᱮᱫ ᱨᱮ ᱱᱟᱦᱟᱜ᱾ ᱢᱟ ᱫᱮᱠᱷᱟ ᱧᱚᱜᱚᱜ ᱢᱮ ᱛᱟᱵᱚᱱ, ᱦᱟᱭ ᱧᱚᱜ ᱯᱮ᱾ ᱡᱚᱛᱚ ᱠᱚ ᱡᱚᱦᱟᱨ ᱜᱮ ᱛᱟᱵᱚᱱ, ᱱᱟᱯᱟᱭ ᱛᱮᱞᱮ ᱥᱮᱴᱮᱨᱚᱜ ᱢᱟ ᱡᱟᱹᱨᱤ ᱯᱟᱛᱟ᱾ ᱦᱮᱸ, ᱢᱟ ᱱᱩᱠᱩ ᱠᱚ ᱫᱚ᱾ ᱦᱳᱭ᱾ ᱟᱨ ᱥᱟᱶᱛᱮ ᱰᱨᱟᱢᱟ ᱦᱚᱸ ᱢᱮᱱᱟᱜᱼᱟ᱾ ᱟᱨ ᱴᱤᱢ ᱫᱚ ᱱᱤᱱᱟᱹᱜ ᱜᱮᱭᱟ ᱵᱚᱱ? ᱚ, ᱴᱤᱢ ᱟᱨᱦᱚᱸ ᱵᱟᱨ ᱯᱮ ᱦᱚᱲ ᱢᱮᱱᱟᱜ ᱠᱚᱜᱮᱭᱟ, ᱩᱱᱠᱩ ᱦᱟᱸᱜ ᱛᱟᱺᱜᱤ ᱧᱚᱜ ᱠᱟᱜ ᱠᱚᱣᱟᱞᱮ ᱦᱟᱯᱮ᱾ ᱟᱪᱪᱷᱟ, ᱦᱳᱭ᱾ ᱠᱚᱲᱟ ᱠᱚ ᱞᱟᱹᱭ ᱧᱚᱜ ᱯᱮ, ᱪᱮᱫ ᱞᱮᱠᱟ ᱮᱠᱥᱟᱭᱴᱮᱰ ᱢᱮᱱᱟᱜ ᱯᱮᱭᱟ ᱪᱮ ᱛᱚᱵᱮ ᱵᱟᱝ ᱧᱮᱞ ᱞᱟᱹᱜᱤᱫ? ᱛᱮᱦᱮᱧ ᱟᱞᱮ ᱟᱹᱰᱤ ᱠᱩᱥᱤ ᱞᱮ ᱵᱩᱡᱷᱟᱹᱣᱮᱫᱼᱟ, ᱡᱟᱹᱨᱤ ᱯᱟᱛᱟ ᱧᱮᱧᱮᱞ ᱞᱮ ᱥᱮᱱᱚᱜ ᱠᱟᱱᱟ᱾ ᱟᱹᱰᱤ ᱫᱤᱱ ᱠᱷᱚᱱ ᱴᱟᱨᱜᱮᱴ ᱞᱮ ᱵᱮᱱᱟᱣ ᱟᱠᱟᱫᱼᱟ ᱥᱮᱱᱚᱜ ᱞᱟᱹᱜᱤᱫ᱾ ᱦᱳᱭ᱾ ᱟᱫᱚ ᱵᱟᱞᱮ ᱥᱮᱱ ᱫᱟᱲᱮ ᱟᱠᱟᱫᱼᱟ ᱱᱟᱦᱟᱜ, ᱛᱮᱦᱮᱧ ᱞᱮ ᱢᱚᱱᱮ ᱟᱠᱟᱫᱼᱟ ᱟᱨ ᱱᱚᱜᱼᱚᱭ ᱜᱟᱹᱰᱤ ᱞᱮ ᱟᱹᱛᱩ ᱨᱮᱱᱟᱜ ᱜᱮᱞᱮ ᱡᱚᱴᱟᱣ ᱟᱠᱟᱫ ᱛᱮᱞᱮ ᱱᱤᱛᱚᱜ ᱞᱮ ᱚᱰᱚᱠᱚᱜ ᱞᱟᱹᱜᱤᱫ᱾ ᱨᱮᱰᱤ ᱟᱠᱟᱫ ᱠᱚᱣᱟᱞᱮ ᱠᱤ ᱜᱚᱢᱠᱮ᱾ ᱟᱹᱰᱤ ᱫᱤᱱ ᱠᱷᱚᱱ ᱵᱟᱹᱧ ᱪᱟᱞᱟᱣ ᱟᱠᱟᱱᱟ, ᱯᱨᱚᱛᱷᱚᱢ ᱱᱟᱦᱟᱜ ᱱᱮᱥ ᱤᱧ ᱪᱟᱞᱟᱜ ᱠᱟᱱᱟ᱾ ᱟᱯᱮ ᱥᱮᱫ ᱚᱠᱟ ᱞᱮᱠᱟ ᱵᱩᱡᱷᱟᱹᱜ ᱠᱟᱱᱟ? ᱚᱱᱟ ᱜᱮ ᱪᱮᱫ ᱞᱮᱠᱟ, ᱛᱤᱱᱟᱹᱜ ᱨᱟᱹᱥᱠᱟᱹ? ᱦᱚᱲ ᱢᱟᱠᱚ ᱢᱮᱱᱟ ᱟᱹᱰᱤ ᱨᱟᱹᱥᱠᱟᱹ, ᱯᱟᱞᱮᱱᱚᱜ ᱨᱟᱹᱥᱠᱟᱹ ᱜᱮ᱾ ᱟᱫᱚ ᱪᱟᱞᱟᱜ ᱟᱹᱧ ᱤᱧ ᱱᱟᱦᱟᱜ, ᱛᱚᱵᱮ ᱡᱮ ᱤᱧ ᱚᱱᱟ ᱨᱟᱹᱥᱠᱟᱹ ᱨᱤᱧ ᱡᱚᱵᱮᱜᱼᱟ, ᱤᱧ ᱴᱷᱤᱠᱟᱹᱭᱟ ᱱᱟᱦᱟᱜ᱾ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ ᱛᱚᱵᱮ, ᱦᱮᱸ? ᱴᱷᱤᱠ ᱜᱮᱭᱟ᱾ ᱯᱷᱟᱭᱱᱟᱞᱤ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱠᱤᱪᱷᱩ ᱡᱷᱟᱹᱞ ᱱᱟᱦᱟᱜ ᱢᱟᱜᱽᱲᱳ ᱟᱹᱛᱩ ᱱᱟᱦᱟᱜ᱾ ᱟᱨ ᱱᱚᱰᱮ ᱫᱚ ᱱᱟᱦᱟᱜ ᱯᱮᱴᱨᱳᱞ ᱯᱟᱢᱯ ᱠᱟᱱᱟ᱾ ᱟᱨ ᱱᱚᱰᱮ ᱱᱟᱦᱟᱜ ᱥᱩᱱᱩᱢ ᱫᱩᱞ ᱵᱟᱲᱟ ᱠᱟᱛᱮ ᱱᱟᱦᱟᱜ ᱵᱚ ᱪᱟᱞᱟᱜᱼᱟ᱾ ᱟᱨ ᱱᱤᱛᱚᱜ ᱫᱚ ᱱᱟᱦᱟᱜ ᱯᱩᱨᱟᱹ ᱴᱤᱢ ᱞᱮ ᱦᱮᱡ ᱥᱮᱴᱮᱨ ᱩᱛᱟᱹᱨ ᱮᱱᱟ ᱱᱟᱦᱟᱜ᱾ ᱱᱚᱜᱼᱚᱭ ᱱᱩᱠᱩ ᱠᱚ ᱮᱱᱟᱝ ᱵᱟᱵᱚ ᱧᱮᱧᱟᱢ ᱞᱮᱫ ᱠᱚᱣᱟ ᱛᱟᱵᱚᱱ ᱠᱚᱲᱟ ᱠᱚ, ᱱᱩᱠᱩ ᱱᱚᱛᱮ ᱨᱮᱜᱮ ᱵᱚ ᱧᱟᱢ ᱠᱮᱫ ᱠᱚᱣᱟ ᱱᱟᱦᱟᱜ᱾ ᱟᱨ ᱱᱤᱛᱚᱜ ᱜᱮᱠᱚ ᱦᱤᱡᱩᱜ ᱠᱟᱱᱟ᱾ ᱱᱚᱰᱮ ᱛᱟᱦᱞᱮ, ᱱᱚᱰᱮ ᱫᱚ ᱪᱮᱫ ᱞᱟᱹᱜᱤᱫ ᱱᱟᱦᱟᱜ ᱵᱚ ᱚᱪᱚᱜ ᱠᱟᱜᱼᱟ? ᱭᱟ, ᱠᱟᱨᱮᱱᱴ ᱛᱮ ᱪᱮᱫ? ᱱᱚᱰᱮ ᱠᱷᱚᱱ ᱚᱱᱟ ᱵᱮᱴᱨᱤ ᱛᱮ ᱱᱟᱦᱟᱜ ᱵᱚ ᱤᱭᱟᱹ, ᱠᱟᱱᱮᱠᱥᱚᱱ ᱞᱟᱹᱜᱤᱫ? ᱚ, ᱦᱟᱯᱮ, ᱱᱩᱭ ᱱᱟᱦᱟᱜ, ᱱᱩᱭ ᱛᱚᱨᱟ᱾ ᱱᱩᱭ ᱟᱨ ᱱᱚᱰᱮ ᱱᱟᱦᱟᱜ ᱞᱮ ᱠᱟᱱᱮᱠᱥᱚᱱᱮᱜᱼᱟ᱾ ᱟᱹᱰᱤ ᱦᱮᱨᱯᱷᱮᱨ ᱥᱮᱱᱚᱜ ᱞᱟᱹᱜᱤᱫ ᱦᱚᱸ᱾ ᱛᱚ ᱵᱷᱤᱰᱤᱭᱳ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱟᱨ ᱛᱤᱱ ᱨᱮᱵᱚ ᱥᱮᱴᱮᱨᱚᱜ ᱠᱟᱱᱟ ᱱᱟᱦᱟᱜ, ᱟᱨ ᱛᱤᱱᱟᱹᱜ ᱤᱱᱡᱚᱭ ᱵᱚ ᱦᱟᱛᱟᱣᱮᱜᱼᱟ ᱱᱟᱦᱟᱜ ᱚᱸᱰᱮᱱᱟᱜ᱾ ᱛᱚ ᱴᱷᱤᱠ ᱜᱮᱭᱟ, ᱫᱮᱞᱟ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱦᱟᱸᱰᱮ ᱩᱛᱟᱹᱨ ᱵᱚᱱ ᱧᱟᱯᱟᱢᱟ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱞᱮ ᱥᱮᱴᱮᱨ ᱩᱛᱟᱹᱨ ᱮᱱᱟ ᱱᱟᱦᱟᱜ ᱱᱚᱣᱟ ᱡᱟᱹᱨᱤ ᱴᱟᱺᱰᱤ ᱯᱷᱩᱴᱵᱚᱞ ᱥᱴᱮᱰᱤᱭᱟᱢ ᱥᱩᱨ ᱱᱟᱦᱟᱜ᱾ ᱟᱨ ᱱᱚᱜᱼᱚᱭ ᱱᱚᱰᱮ ᱜᱟᱹᱰᱤ ᱫᱚ ᱯᱟᱨᱠᱤᱝ ᱠᱟᱜ ᱱᱟ, ᱟᱨ ᱱᱩᱠᱩ ᱠᱚᱲᱟ ᱠᱚ ᱯᱩᱨᱟᱹ ᱨᱮᱰᱤ ᱯᱚᱡᱤᱥᱚᱱ ᱨᱮ ᱢᱮᱱᱟᱜ ᱠᱚᱣᱟ ᱛᱟᱵᱚᱱ᱾ ᱟᱨ ᱯᱷᱤᱞᱰ ᱫᱚ ᱱᱟᱦᱟᱜ ᱱᱟᱰᱮ, ᱱᱟᱦᱟᱜ ᱱᱟᱰᱮ ᱛᱟᱵᱚ᱾ ᱟᱨ ᱱᱚᱝᱠᱟ ᱛᱮᱫᱚ ᱢᱮᱱ ᱨᱳᱰ ᱠᱟᱱᱟ ᱱᱚᱣᱟ ᱫᱚ, ᱜᱟᱹᱰᱤ ᱦᱤᱡᱩᱜ ᱥᱮᱱᱚᱜ ᱠᱟᱱᱟ ᱱᱚᱝᱠᱟ ᱛᱮᱫᱚ, ᱧᱮᱞᱮᱫ ᱜᱮᱭᱟ ᱵᱚᱱ᱾ ᱠᱤᱪᱷᱩ ᱜᱟᱱ ᱟᱵᱚᱣᱟᱜ ᱡᱟᱱᱠᱟᱨᱤ ᱠᱚ ᱦᱟᱛᱟᱣᱮᱫᱼᱟ ᱟᱨ ᱞᱟᱹᱭ ᱟᱠᱚ ᱠᱟᱱᱟ ᱱᱟᱦᱟᱜ ᱵᱚᱱ᱾ ᱚᱠᱟ ᱠᱷᱚᱱ ᱵᱚᱭᱦᱟ ᱢᱮᱱᱟᱜ ᱵᱮᱱᱟ ᱟᱵᱮᱱ? ᱟᱹᱞᱤᱧ ᱛᱩᱱᱜᱟᱹᱢ᱾ ᱛᱩᱲᱜᱟᱹᱢ᱾ ᱦᱳᱭ, ᱦᱳᱭ, ᱡᱷᱟᱲᱠᱷᱚᱸᱰ᱾ ᱛᱤᱥ ᱠᱚᱛᱮ ᱱᱚᱣᱟ ᱵᱷᱤᱰᱤᱭᱳ ᱦᱤᱡᱩᱜᱼᱟ? ᱱᱚᱣᱟ ᱜᱟᱯᱟ ᱛᱟᱨᱟᱥᱤᱧ ᱠᱚᱛᱮ ᱥᱮᱴᱮᱨᱚᱜᱼᱟ᱾ ᱱᱚᱛᱮ ᱠᱷᱚᱱ ᱠᱟᱹᱡ ᱡᱚᱦᱟᱨ᱾ ᱦᱳᱭ, ᱢᱟ᱾ ᱱᱚᱛᱮ ᱠᱷᱚᱱ, ᱱᱚᱛᱮ ᱠᱷᱚᱱ᱾ ᱦᱚᱸ᱾ ᱱᱚᱛᱮ ᱠᱷᱚᱱ, ᱱᱚᱛᱮ ᱠᱷᱚᱱ᱾ ᱚᱠᱟᱨᱮᱱ ᱠᱚ ᱦᱮᱡ ᱥᱮᱴᱮᱨ ᱟᱠᱟᱱᱟ ᱟᱨ ᱱᱩᱠᱩ ᱞᱟᱹᱭ ᱧᱚᱜᱟ ᱠᱚ, ᱢᱟ ᱵᱚᱭᱦᱟ᱾ ᱥᱤᱜᱫᱤ᱾ ᱥᱤᱜᱫᱤ, ᱟᱹᱵᱤᱱ ᱫᱚ? ᱥᱳᱱᱟᱯᱩᱨ᱾ ᱥᱳᱱᱟᱯᱩᱨ, ᱥᱩᱨ ᱥᱩᱨ ᱜᱮᱭᱟ? ᱦᱳᱭ, ᱟᱪᱪᱷᱟ᱾ ᱥᱟᱺᱜᱤᱧ ᱫᱷᱟᱨᱟ ᱜᱮᱭᱟ᱾ ᱥᱟᱺᱜᱤᱧ ᱜᱮᱭᱟ? ᱦᱳᱭ᱾ ᱟᱨ ᱡᱟᱣ ᱱᱚᱝᱠᱟ ᱜᱮᱯᱮ ᱦᱤᱡᱩᱜᱼᱟ ᱪᱮ ᱱᱮᱥ ᱜᱮ ᱱᱚᱝᱠᱟ ᱯᱮ ᱵᱟᱝ, ᱡᱟᱣ ᱜᱮ᱾ ᱡᱟᱣ ᱜᱮ? ᱡᱟᱣ ᱜᱮ ᱟᱞᱮ ᱫᱚ᱾ ᱟᱨ ᱱᱚᱰᱮᱱᱟᱜ ᱵᱚᱞ ᱮᱱᱮᱡ ᱥᱟᱶᱛᱮ ᱟᱹᱰᱤ ᱜᱟᱱ ᱯᱨᱳᱜᱨᱟᱢ ᱠᱚ ᱦᱩᱭᱩᱜ ᱥᱟᱶᱛᱮ ᱟᱯᱮ ᱪᱮᱫ ᱞᱮᱠᱟ ᱤᱱᱡᱚᱭ, ᱨᱟᱹᱥᱠᱟᱹ ᱯᱮ ᱵᱩᱡᱷᱟᱹᱣᱟ ᱪᱮ ᱵᱟᱝ ᱱᱚᱰᱮ? ᱯᱩᱨᱟᱹ ᱨᱟᱹᱥᱠᱟᱹ ᱜᱚ᱾ ᱵᱚᱪᱷᱚᱨ ᱜᱮ? ᱵᱚᱪᱷᱚᱨ ᱜᱮ᱾ ᱟᱨ ᱱᱮᱥᱟᱜ ᱵᱷᱤᱲ ᱪᱮᱫ ᱞᱮᱠᱟ? ᱛᱤᱱᱟᱹᱜ? ᱱᱮᱥᱟᱜ ᱵᱷᱤᱲ ᱫᱚ ᱰᱚᱵᱚᱞ ᱟᱠᱟᱱᱟ᱾ ᱰᱚᱵᱚᱞ ᱟᱠᱟᱱᱟ? ᱦᱳᱭ᱾ ᱟᱹᱰᱤ ᱠᱚᱰᱟ ᱜᱮ, ᱦᱮᱸ ᱪᱮ? ᱦᱳᱭ ᱜᱚ᱾ ᱟᱨ ᱦᱳᱭ, ᱥᱩᱠᱨᱤ ᱦᱳᱭ᱾ ᱡᱤᱞ ᱫᱚ ᱯᱷᱮᱢᱟᱥ ᱟᱠᱟᱱᱟ ᱱᱚᱰᱮ ᱫᱚ, ᱥᱩᱠᱨᱤ ᱡᱤᱞ ᱫᱚ᱾ ᱥᱩᱠᱨᱤ ᱡᱤᱞ ᱫᱚ ᱯᱷᱮᱢᱟᱥ ᱜᱮᱭᱟ ᱚᱱᱟ ᱫᱚ᱾ ᱟᱫᱚ ᱡᱚᱢ ᱧᱚᱜᱟ ᱵᱚ ᱪᱮ ᱵᱟᱝᱟ ᱛᱚᱵᱮ? ᱡᱚᱢᱟ ᱵᱚᱱ᱾ ᱦᱳᱭ᱾ ᱮᱠᱫᱚᱢ, ᱮᱠᱫᱚᱢ᱾ ᱴᱷᱤᱠ ᱜᱮᱭᱟ ᱵᱚᱭᱦᱟ, ᱛᱚᱵᱮ ᱢᱟ, ᱦᱮᱸ᱾ ᱟᱞᱮ ᱱᱚᱝᱠᱟ ᱜᱮ ᱟᱵᱚ ᱦᱚᱸ, ᱱᱚᱝᱠᱟ ᱜᱮ ᱟᱨᱚ ᱫᱟᱨᱟᱭ ᱠᱟᱞᱚᱢ ᱵᱚ ᱧᱟᱯᱟᱢᱟ ᱱᱟᱦᱟᱜ᱾ ᱧᱟᱯᱟᱢ ᱟᱵᱚᱱ᱾ ᱦᱮᱸ, ᱮᱠᱫᱚᱢ, ᱮᱠᱫᱚᱢ᱾ ᱴᱷᱤᱠ, ᱢᱟ ᱛᱚᱵᱮ᱾ ᱱᱚᱰᱮ ᱦᱚᱸ ᱞᱟᱫ ᱡᱤᱞ᱾ ᱦᱚᱸ, ᱦᱚᱸ, ᱧᱮᱞ ᱢᱮᱭᱟ ᱠᱚ, ᱧᱮᱞ ᱢᱮᱭᱟ ᱠᱚ᱾ ᱮᱠᱫᱚᱢ ᱜᱮ᱾ ᱪᱮᱫ? ᱦᱳᱭ, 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 ᱦᱳᱭ᱾ ᱟᱫᱚ ᱪᱮᱫ ᱞᱮᱠᱟᱢ ᱯᱩᱴᱲᱤ ᱠᱟᱜᱼᱟ ᱟᱫᱚ? 20 ᱴᱟᱠᱟ? ᱚᱲᱟᱜ ᱫᱚ ᱚᱠᱟᱨᱮ ᱟᱹᱵᱤᱱ ᱫᱚ? ᱤᱧ ᱫᱚ ᱢᱟᱦᱟᱫᱮᱵᱰᱤ ᱵᱮᱴᱟ᱾ ᱦᱳᱭ, ᱢᱟᱦᱟᱫᱮᱵᱰᱤ᱾ ᱟᱪᱪᱷᱟ, ᱟᱪᱪᱷᱟ, ᱦᱳᱭ ᱛᱚ᱾ ᱟᱨ ᱱᱚᱰᱮ ᱡᱟᱣ ᱦᱚᱸᱵᱤᱱ ᱟᱹᱜᱩᱭᱟ ᱪᱮ ᱱᱮᱥ ᱜᱮ? ᱮᱠᱫᱚᱢ, ᱤᱧ ᱫᱚ ᱡᱚᱛᱚ ᱥᱮᱨᱢᱟ ᱜᱮ ᱤᱧ ᱫᱚ ᱱᱚᱝᱠᱟ ᱜᱮ ᱟᱨ ᱡᱟᱛᱨᱟ ᱡᱟᱛᱨᱟ ᱜᱤᱧ ᱫᱟᱬᱟᱱᱟ ᱵᱮᱴᱟ᱾ ᱟᱪᱪᱷᱟ, ᱟᱪᱪᱷᱟ, ᱟᱹᱰᱤ ᱱᱟᱯᱟᱭ᱾ ᱟᱞᱮ ᱠᱚ ᱥᱩᱵᱤᱫᱷᱟ ᱵᱟᱠᱷᱨᱟ ᱟᱹᱵᱤᱱ ᱜᱚᱴᱟ ᱵᱤᱱ ᱥᱮᱴᱮᱨᱚᱜ ᱠᱟᱱᱟ᱾ ᱮᱠᱫᱚᱢ, ᱮᱠᱫᱚᱢ᱾ ᱦᱳᱭ, ᱦᱳᱭ, ᱟᱹᱵᱤᱱ ᱱᱟᱜ ᱜᱚᱴᱟ ᱠᱚ ᱧᱮᱞ ᱵᱤᱱᱟ ᱱᱚᱝᱠᱟ ᱜᱮ᱾ ᱦᱮᱸ, ᱦᱮᱸ, ᱮᱠᱫᱚᱢ ᱧᱮᱞ ᱟᱨ ᱟᱞᱮ ᱠᱚ ᱥᱮᱵᱟ ᱵᱟᱠᱷᱨᱟ ᱱᱚᱝᱠᱟ ᱜᱮ ᱦᱮᱡ ᱵᱟᱲᱟᱜ ᱵᱤᱱ᱾ ᱟᱪᱪᱷᱟ, ᱟᱪᱪᱷᱟ, ᱟᱪᱪᱷᱟ᱾ ᱟᱨ ᱡᱚᱢ ᱛᱚᱨᱟᱭ ᱯᱮ ᱵᱮᱴᱟ᱾ ᱦᱮᱸ, ᱧᱩᱛᱩᱢ ᱫᱚ ᱪᱮᱫ ᱛᱟᱹᱵᱤᱱ? ᱵᱚᱞᱨᱟᱢ ᱴᱩᱰᱩ᱾ ᱵᱚᱞᱨᱟᱢ ᱴᱩᱰᱩ? ᱦᱮᱸ᱾ ᱟᱪᱪᱷᱟ, ᱴᱷᱤᱠ ᱜᱮᱭᱟ ᱦᱟᱲᱟᱢ ᱵᱟ, ᱢᱟ ᱛᱚᱵᱮ, ᱦᱮᱸ, ᱢᱟ ᱛᱚᱵᱮ ᱟᱨ ᱦᱤᱡᱩᱜ ᱯᱮ ᱡᱚᱡᱚᱢ ᱫᱚ᱾ ᱦᱮᱸ, ᱦᱳᱭ, ᱦᱳᱭ, ᱦᱳᱭ᱾ ᱦᱮᱸ᱾ ᱟᱯᱮ ᱫᱚ ᱚᱲᱟᱜ ᱫᱚ ᱚᱠᱟᱨᱮ ᱱᱟᱦᱟᱜ? ᱟᱞᱮ ᱫᱚ ᱱᱟᱣᱟ ᱟᱥᱱᱟ ᱵᱷᱟᱹᱞᱩ᱾ ᱟᱥᱱᱟ ᱵᱷᱟᱹᱞᱩ? ᱦᱳᱭ᱾ ᱟᱨ ᱱᱚᱰᱮ ᱦᱟᱲᱟᱢ ᱵᱟ, ᱱᱚᱣᱟ ᱡᱤᱞ ᱪᱮᱫ ᱞᱮᱠᱟ, ᱛᱤᱱᱟᱹᱜ ᱛᱟᱡᱟ ᱵᱩᱡᱷᱟᱹᱜ ᱠᱟᱱᱟ? ᱛᱟᱡᱟ ᱵᱩᱡᱷᱟᱹᱜ ᱠᱟᱱᱟ, ᱟᱹᱰᱤ ᱥᱤᱵᱤᱞ ᱠᱟᱱᱟ᱾ ᱟᱹᱰᱤ ᱥᱤᱵᱤᱞ? ᱦᱳᱭ, ᱦᱳᱭ, ᱚᱱᱠᱟ ᱜᱮ ᱟᱨᱚ ᱡᱟᱣ ᱥᱮᱨᱢᱟ ᱱᱚᱝᱠᱟ ᱜᱮ ᱟᱹᱜᱩᱭ ᱢᱟ ᱟᱨ ᱟᱵᱚ ᱠᱚ, ᱟᱵᱚ ᱠᱚ ᱵᱮᱵᱷᱟᱨ ᱵᱚᱱᱟ᱾ ᱵᱮᱵᱷᱟᱨ ᱵᱚᱱ ᱢᱟ, ᱦᱮᱸ ᱪᱮ? ᱟᱨ ᱵᱚᱞ ᱮᱱᱮᱡ ᱚᱱᱟ ᱥᱟᱶ ᱛᱮᱵᱚᱱ ᱧᱮᱞᱟ᱾ ᱦᱳᱭ, ᱦᱳᱭ, ᱦᱳᱭ᱾ ᱟᱨ ᱪᱮᱫ ᱞᱮᱠᱟ ᱟᱹᱵᱤᱱ ᱥᱮᱫ ᱠᱷᱚᱱ ᱨᱟᱹᱥᱠᱟᱹ? ᱨᱟᱹᱥᱠᱟᱹ ᱟᱹᱰᱤ ᱢᱚᱡᱽ, ᱟᱹᱰᱤ ᱢᱚᱡᱽ ᱨᱟᱹᱥᱠᱟᱹ ᱵᱩᱡᱷᱟᱹᱜ ᱠᱟᱱᱟ ᱠᱚ᱾ ᱱᱚᱜᱼᱚᱭ ᱧᱮᱞᱮᱫ ᱜᱮᱭᱟ ᱵᱤᱱ ᱯᱟᱨᱟ ᱨᱮ ᱥᱤᱢ ᱡᱤᱞ, ᱥᱤᱢ ᱡᱤᱞ ᱪᱟᱠᱷᱱᱟ, ᱦᱮᱸ ᱪᱮ? ᱟᱹᱰᱤ ᱟᱭᱴᱮᱢ ᱧᱮᱞᱚᱜ ᱠᱟᱱᱟ᱾ ᱟᱨ ᱚᱱᱟ ᱯᱟᱹᱨᱣᱟᱹ ᱱᱟᱜ ᱟᱹᱣᱨᱤ ᱠᱚ ᱥᱩᱨ ᱟᱞᱮᱭᱟ ᱱᱟᱜ, ᱦᱮᱸ ᱪᱮ? ᱦᱳᱭ, ᱦᱳᱭ, ᱦᱳᱭ᱾ ᱧᱩᱭᱟᱞᱮ ᱟᱞᱮ ᱪᱮ? ᱦᱚᱸ, ᱟᱹᱰᱤ ᱛᱟᱡᱟ ᱧᱮᱞᱚᱜ ᱠᱟᱱᱟ᱾ ᱦᱳᱭ, ᱟᱹᱰᱤ ᱵᱮᱥ᱾ ᱴᱷᱤᱠ ᱜᱮᱭᱟ ᱛᱚᱵᱮ ᱢᱟ, ᱦᱮᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱚᱸᱰᱮ ᱦᱟᱲᱟᱢᱵᱟ ᱚᱱᱟ ᱡᱤᱞᱮ ᱟᱹᱠᱷᱨᱤᱧᱮᱜᱼᱟ ᱱᱟᱦᱟᱜ, ᱟᱹᱰᱤ ᱨᱟᱹᱥᱠᱟᱹ ᱜᱮ ᱟᱨ ᱟᱹᱰᱤ ᱛᱟᱡᱟ ᱜᱮ ᱵᱮᱱᱟᱣ ᱟᱠᱟᱫ ᱱᱟᱦᱟᱜ᱾ ᱪᱮᱫ ᱡᱤᱞ ᱠᱟᱱᱟ? ᱵᱚᱭᱞᱟᱨ ᱠᱟᱱᱟ ᱪᱮ? ᱟᱨ ᱠᱩᱥᱤᱛᱮ ᱱᱟᱦᱟᱜ ᱵᱚᱭᱞᱟᱨ ᱡᱤᱞᱮ ᱮᱢ ᱟᱠᱟᱫ ᱞᱤᱧᱟ ᱱᱟᱦᱟᱜ ᱱᱚᱰᱮ ᱱᱟᱦᱟᱜ᱾ ᱱᱚᱰᱮ ᱫᱚ ᱨᱟᱯᱟᱜ ᱡᱤᱞ ᱧᱟᱢᱚᱜ ᱠᱟᱱᱟ, ᱱᱚᱜᱼᱚᱭ ᱱᱚᱝᱠᱟ ᱵᱷᱟᱴᱟ ᱟᱠᱟᱫ ᱠᱚ, ᱞᱟᱫ ᱡᱤᱞ ᱠᱟᱱᱟ᱾ ᱱᱚᱰᱮ ᱫᱚ ᱞᱟᱫ ᱡᱤᱞ, ᱱᱚᱰᱮ ᱫᱚ ᱞᱟᱫ ᱟᱠᱟᱫ ᱠᱚ ᱱᱚᱜᱼᱚᱭ ᱱᱚᱝᱠᱟ ᱛᱟᱡᱟ ᱜᱮ᱾ ᱪᱮᱫ ᱞᱮᱠᱟ ᱜᱚᱢᱠᱮ, ᱛᱤᱱᱟᱹᱜ ᱠᱟᱛᱮ ᱯᱩᱴᱲᱤ ᱫᱚ? ᱤᱥᱤ 20᱾ ᱚ, ᱴᱷᱤᱠ ᱜᱮᱭᱟ ᱱᱟ, ᱦᱮᱡ ᱦᱩᱭᱩᱜᱼᱟ ᱛᱚᱵᱮ, ᱦᱮᱸ ᱪᱮ? ᱮᱠᱫᱚᱢ, ᱮᱠᱫᱚᱢ, ᱴᱷᱤᱠ ᱜᱮᱭᱟ, ᱴᱷᱤᱠ ᱜᱮᱭᱟ ᱢᱟ᱾ ᱟᱨ ᱱᱚᱛᱮ ᱫᱚ ᱟᱹᱫᱤᱵᱟᱹᱥᱤ ᱠᱳᱞᱰ ᱰᱨᱤᱝᱠ ᱨᱮᱭᱟᱜ ᱥᱴᱳᱨ ᱦᱩᱭ ᱠᱟᱱᱟ ᱱᱚᱛᱮ ᱫᱚ, ᱵᱟᱝ ᱪᱮ? ᱟᱹᱫᱤᱵᱟᱹᱥᱤ ᱠᱳᱞᱰ ᱰᱨᱤᱝᱠ᱾ ᱱᱚᱜᱼᱚᱭ ᱱᱚᱰᱮ ᱦᱚᱸ ᱵᱷᱟᱴᱟ ᱡᱤᱞ᱾ ᱱᱚᱛᱮ ᱫᱚ ᱦᱩᱭᱩᱜ ᱠᱟᱱᱟ ᱵᱷᱟᱹᱭ ᱛᱟᱵᱚ ᱥᱤᱢ ᱯᱟᱲᱟ᱾ ᱱᱚᱛᱮ ᱥᱤᱢ ᱛᱩᱯᱩᱫ ᱦᱩᱭᱩᱜ ᱠᱟᱱᱟ, ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ ᱱᱚᱛᱮ ᱨᱮ᱾ ᱟᱵᱮᱱ ᱫᱚ ᱚᱠᱟ ᱠᱷᱚᱱ ᱵᱮᱱ ᱦᱮᱡ ᱥᱮᱴᱮᱨ ᱠᱟᱱᱟ? ᱥᱟᱵᱜᱷᱚᱨᱟ᱾ ᱚ, ᱴᱷᱤᱠ ᱜᱮᱭᱟ᱾ ᱟᱨ ᱡᱟᱣ ᱦᱚᱸ ᱵᱮᱱ ᱦᱮᱡ ᱵᱟᱲᱟ ᱟᱠᱟᱱ ᱜᱮᱭᱟ ᱚᱱᱠᱟ ᱱᱚᱰᱮ? ᱦᱳᱭ, ᱦᱮᱡ ᱵᱟᱲᱟ ᱟᱠᱟᱱ ᱜᱮᱭᱟᱞᱤᱧ ᱡᱟᱣ ᱦᱚᱸ᱾ ᱡᱟᱣ ᱠᱚᱨᱮ ᱠᱷᱚᱱ ᱵᱷᱤᱲ ᱱᱮᱥ ᱠᱚᱢ ᱫᱷᱟᱨᱟ ᱪᱮ ᱚᱱᱠᱟ ᱜᱮ? ᱡᱟᱣ ᱠᱚᱨᱮ ᱠᱷᱚᱱ ᱫᱚ ᱱᱤᱭᱟᱹ ᱫᱷᱟᱣ ᱫᱚ ᱟᱹᱰᱤ ᱡᱳᱨ ᱠᱚ ᱵᱷᱤᱲ ᱠᱟᱱᱟ ᱚᱱᱠᱟ ᱫᱚ᱾ ᱫᱷᱟᱨᱟ ᱪᱮ? ᱦᱳᱭ᱾ ᱨᱟᱹᱥᱠᱟᱹ ᱵᱩᱡᱷᱟᱹᱜ ᱠᱟᱱᱟ ᱪᱮ? ᱦᱳᱭ, ᱨᱟᱹᱥᱠᱟᱹ ᱜᱮ᱾ ᱦᱳᱭ, ᱧᱮᱞ ᱡᱚᱝ ᱵᱮᱥ ᱜᱮ ᱵᱩᱡᱷᱟᱹᱜ ᱠᱟᱱᱟ᱾ ᱟᱨ ᱛᱤᱱᱟᱹᱜ ᱜᱟᱱ ᱴᱤᱢ ᱵᱤᱱ ᱧᱮᱞ ᱠᱮᱫ ᱠᱚᱣᱟ? ᱴᱤᱢ ᱚᱱᱠᱟ ᱯᱩᱱᱭᱟᱹ ᱞᱤᱧ ᱧᱮᱞ ᱟᱠᱟᱫ ᱠᱚᱣᱟ, ᱟᱹᱰᱤ ᱵᱷᱤᱲ ᱫᱚ ᱟᱵᱚ᱾ ᱧᱮᱞ ᱨᱮᱭᱟᱜ ᱛᱟᱠ ᱜᱮ ᱵᱟᱭ ᱧᱟᱢᱚᱜ᱾ ᱦᱳᱭ, ᱧᱮᱞ ᱨᱮᱱᱟᱜ ᱛᱟᱠ ᱜᱮ ᱵᱟᱭ ᱧᱟᱢᱚᱜ ᱠᱟᱱᱟ᱾ ᱴᱷᱤᱠ ᱜᱮᱭᱟ ᱵᱮᱴᱟ, ᱢᱟ ᱚᱱᱠᱟ ᱜᱮ᱾ ᱦᱳᱭ, ᱦᱳᱭ᱾ ᱤᱱᱡᱚᱭ ᱦᱟᱛᱟᱣ ᱢᱟ, ᱧᱮᱞ ᱢᱟ ᱪᱮ᱾ ᱦᱳᱭ, ᱴᱷᱤᱠ ᱜᱮᱭᱟ᱾ ᱱᱚᱛᱮ ᱠᱚᱫᱚ ᱥᱤᱢ ᱠᱚ ᱛᱚᱞ ᱟᱠᱟᱫ ᱠᱚᱣᱟ, ᱱᱩᱠᱩ ᱠᱚ ᱵᱟᱠᱚ ᱡᱚᱲ ᱫᱟᱲᱮ ᱟᱠᱟᱫ ᱠᱚᱣᱟ ᱱᱚᱣᱟ ᱠᱚᱨᱮ᱾ ᱱᱩᱠᱩ ᱠᱚ ᱟᱫᱷᱟᱱ ᱫᱚᱠᱚ ᱡᱤᱛᱠᱟᱹᱨ ᱟᱠᱟᱫ ᱠᱚᱣᱟ, ᱱᱩᱭ ᱫᱚ ᱡᱤᱛᱠᱟᱹᱨ ᱠᱟᱱᱟᱭ, ᱡᱤᱛᱠᱟᱹᱨ ᱠᱟᱱᱟᱭ, ᱡᱤᱛᱠᱟᱹᱨ ᱥᱟᱺᱰᱤ ᱠᱟᱱᱟᱭ, ᱡᱤᱛᱠᱟᱹᱨ ᱥᱟᱺᱰᱤ᱾ ᱱᱩᱠᱩ ᱫᱚ ᱟᱹᱠᱷᱨᱤᱧ, ᱟᱹᱠᱷᱨᱤᱧ ᱱᱩᱭ ᱫᱚ᱾ ᱚ, ᱴᱷᱤᱠ ᱜᱮᱭᱟ, ᱟᱹᱠᱷᱨᱤᱧ ᱥᱟᱺᱰᱤ ᱠᱟᱱᱟᱭ ᱛᱟᱵᱚ᱾ ᱱᱚᱣᱟ ᱠᱚᱨᱮ ᱠᱚ ᱛᱚᱞ ᱟᱠᱟᱫ ᱠᱚᱣᱟ, ᱱᱚᱣᱟ ᱠᱚᱨᱮ ᱱᱩᱠᱩ ᱫᱚ ᱟᱹᱠᱷᱨᱤᱧ ᱵᱟᱠᱷᱨᱟ᱾ ᱱᱚᱣᱟ ᱠᱚᱨᱮ ᱧᱮᱞᱮᱫ ᱠᱚᱣᱟ ᱠᱚ ᱡᱚᱲ᱾ ᱦᱮᱸ, ᱟᱹᱰᱤ ᱛᱟᱡᱟ ᱜᱮᱭᱟ, ᱟᱹᱰᱤ ᱤᱭᱟᱹ ᱞᱮᱠᱟ ᱧᱮᱞᱚᱜ ᱠᱟᱱᱟ᱾ ᱫᱟᱢ ᱧᱮᱞ ᱢᱮᱥᱮ ᱛᱟᱞᱟᱝ᱾ ᱛᱤᱱᱟᱹᱜ? 4000᱾ ᱚ, ᱱᱩᱭ ᱥᱤᱢᱟᱜ ᱫᱟᱢ 4000᱾ ᱛᱟᱡᱟ ᱧᱮᱞᱚᱜ ᱠᱟᱱᱟ, ᱟᱹᱰᱤ ᱮᱠᱫᱚᱢ ᱤᱭᱟᱹ ᱜᱤᱫᱤ ᱞᱮᱠᱟ ᱧᱮᱞᱚᱜ ᱠᱟᱱᱟ᱾ 1500, ᱱᱩᱭᱟᱜ ᱫᱟᱢ ᱫᱚ 1500᱾ ᱱᱩᱭ ᱦᱚᱸ ᱛᱟᱡᱟ ᱜᱮᱭᱟᱭ᱾ ᱛᱤᱱᱟᱹᱜ ᱭᱟ? 3500 ᱱᱩᱭ ᱫᱚ᱾ ᱥᱤᱛᱩᱝ ᱟᱨ ᱤᱭᱟᱹᱨᱮ, ᱨᱟᱵᱟᱝ ᱨᱮ ᱱᱚᱝᱠᱟ ᱜᱤᱛᱤᱡ ᱠᱚᱜ ᱠᱷᱟᱱ ᱛᱤᱱᱟᱹᱜ ᱪᱮᱦᱨᱟ᱾ ᱱᱩᱭ ᱟᱹᱰᱤ ᱢᱟᱨᱟᱝᱤᱡ ᱱᱩᱭ᱾ ᱱᱩᱭ ᱫᱚ ᱪᱮᱫ ᱪᱚ ᱩᱥᱟᱹᱫ ᱟᱠᱟᱱᱟ ᱵᱚᱞᱮ, ᱮᱴᱟᱜ ᱥᱮᱫ ᱜᱮ ᱜᱷᱚᱪᱲᱮ ᱟᱠᱟᱱ ᱫᱚᱭ᱾ ᱮᱭ, ᱪᱮᱫ ᱮᱢ ᱩᱥᱟᱹᱫ ᱟᱠᱟᱱᱟ? ᱠᱚᱭᱚᱜ ᱢᱮ ᱱᱚᱛᱮ ᱵᱷᱟᱹᱭ, ᱠᱚᱭᱚᱜ ᱢᱮ ᱛᱟᱞᱟᱝ᱾ ᱫᱤᱥᱚᱢ ᱦᱚᱲ ᱠᱚ ᱧᱮᱧᱟᱢᱮᱫ ᱢᱮᱭᱟ᱾ ᱠᱚᱭᱚᱜ ᱧᱚᱜ ᱢᱮᱥᱮ᱾ ᱵᱟᱢ ᱠᱚᱭᱚᱜᱟ? ᱟᱪᱪᱷᱟ, ᱴᱷᱤᱠ ᱜᱮᱭᱟ, ᱢᱟ ᱪᱟᱞᱟᱜ ᱠᱟᱹᱱᱟᱹᱧ ᱛᱚᱵᱮ᱾ ᱵᱟᱢ ᱠᱚᱭᱚᱜᱮᱜᱼᱟ ᱠᱚᱭᱚᱜ ᱦᱚᱸ᱾ ᱵᱟᱭ ᱵᱟᱭ, ᱵᱟᱭ ᱵᱟᱭ, ᱵᱟᱭ ᱵᱟᱭ᱾ ᱳᱦᱳ, ᱪᱮᱫ ᱪᱚᱨᱚᱠ ᱵᱷᱟᱹᱭ᱾ ᱱᱚᱛᱮ ᱦᱚᱸ ᱪᱮᱫ ᱫᱚᱠᱟᱱ ᱠᱚ ᱟᱹᱜᱩ ᱡᱩᱛ ᱠᱮᱜᱼᱟ ᱱᱮᱥ ᱢᱟ, ᱤᱱᱟᱹᱜ ᱱᱟᱯᱟᱭ ᱱᱟᱯᱟᱭᱟᱜ ᱫᱚ᱾ ᱡᱟ ᱥᱮᱫᱟᱭ ᱢᱟ ᱵᱟᱹᱧ ᱧᱮᱞ ᱟᱠᱟᱫ ᱱᱚᱝᱠᱟᱱᱟᱜ ᱠᱚᱢᱟ᱾ ᱪᱮᱫ ᱪᱚᱨᱚᱠ, ᱢᱟ ᱧᱮᱞ ᱯᱮ᱾ ᱱᱚᱜᱼᱚᱭ ᱱᱚᱝᱠᱟᱱᱟᱜ ᱠᱚᱦᱚᱸ ᱠᱚ ᱟᱹᱜᱩ ᱟᱠᱟᱫ ᱢᱟ᱾ ᱛᱤᱱᱟᱹᱜ ᱪᱚᱨᱚᱠ ᱧᱮᱞᱚᱜ ᱠᱟᱱᱟ᱾ ᱟᱯᱮ ᱦᱚᱸ ᱞᱟᱹᱭ ᱯᱮ, ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ, ᱥᱟᱹᱨᱤ ᱜᱮ ᱪᱚᱨᱚᱠ ᱜᱮ ᱧᱮᱞᱚᱜ ᱠᱟᱱᱟ ᱪᱮ ᱵᱟᱝ ᱱᱚᱣᱟ? ᱦᱟᱛᱟᱣ ᱜᱮ ᱥᱟᱱᱟᱧ ᱠᱟᱱᱟ, ᱡᱟᱦᱟᱸ ᱜᱮ ᱯᱩᱭᱥᱟᱹ ᱴᱟᱠᱟ ᱜᱮ ᱤᱭᱟᱹ ᱨᱮᱜᱮ ᱵᱟᱹᱪᱩᱜᱼᱟ ᱪᱮ ᱦᱟᱛ ᱨᱮ, ᱵᱟᱝᱠᱷᱟᱱ ᱫᱚᱠᱚ ᱤᱫᱤ ᱛᱟᱨᱟᱭ ᱜᱮᱭᱟ ᱦᱩᱱᱟᱹᱝ᱾ ᱚᱲᱟᱜ ᱦᱚᱲ, ᱚᱲᱟᱜ ᱨᱮ ᱜᱤᱫᱽᱨᱟᱹ ᱠᱚ ᱢᱮᱱᱟᱜ ᱠᱚᱣᱟ, ᱜᱤᱫᱽᱨᱟᱹ ᱠᱚᱨᱮ ᱦᱚᱸ ᱵᱚ ᱧᱮᱞ ᱧᱚᱜ ᱦᱚᱪᱚ ᱠᱚᱣᱟ ᱦᱩᱱᱟᱹᱝ, ᱟᱠᱚ ᱨᱮᱦᱚᱸ ᱠᱚ ᱠᱩᱥᱤ ᱱᱟᱯᱚᱲ ᱡᱚᱝᱟ ᱢᱟ᱾ ᱥᱟᱹᱨᱤ ᱜᱮ ᱪᱮᱫ ᱪᱚᱨᱚᱠ ᱟᱨ ᱫᱚᱠᱟᱱ ᱱᱚᱜᱼᱚᱭ ᱱᱚᱝᱠᱟ᱾ ᱢᱟ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱰᱮ ᱨᱮᱴ ᱫᱚ ᱵᱷᱟᱹᱭ ᱡᱟᱹᱥᱛᱤ ᱫᱚ ᱵᱟᱹᱪᱩᱜᱼᱟ, ᱯᱷᱤᱠᱥ ᱨᱮᱴ 20 ᱴᱟᱠᱟ ᱥᱩᱢᱩᱝ᱾ 20 ᱴᱟᱠᱟ, ᱡᱟᱦᱟᱸ ᱜᱮᱢ ᱦᱟᱛᱟᱣ 20 ᱴᱟᱠᱟ ᱜᱮ, ᱡᱟᱦᱟᱸ ᱜᱮᱢ ᱦᱟᱛᱟᱣ 20 ᱴᱟᱠᱟ ᱜᱮ ᱢᱮᱱᱟᱜᱼᱟ, ᱡᱟᱹᱥᱛᱤ ᱨᱮᱴ ᱫᱚ ᱵᱟᱹᱪᱩᱜ ᱟᱹᱱᱤᱡ᱾ ᱟᱨ ᱱᱚᱣᱟ ᱠᱚᱨᱮ ᱱᱚᱜᱼᱚᱭ ᱱᱚᱣᱟ ᱫᱚᱠᱟᱱ ᱠᱚ ᱯᱩᱨᱟᱹ ᱥᱴᱚᱞ ᱫᱮᱡ ᱟᱠᱟᱱᱟ᱾ ᱟᱨ ᱱᱚᱣᱟ ᱠᱚᱨᱮ ᱧᱮᱞ ᱯᱮ, ᱱᱚᱜᱼᱚᱭ ᱥᱚᱱᱟ ᱞᱮᱠᱟ ᱧᱮᱞᱚᱜ ᱠᱟᱱᱟ ᱡᱚᱛᱚ ᱜᱮ᱾ ᱳᱦᱳ, ᱪᱮᱫ ᱪᱚᱨᱚᱠ ᱵᱷᱟᱹᱭ, ᱥᱚᱱᱟ ᱞᱮᱠᱟ ᱱᱚᱜᱼᱚᱭ ᱱᱚᱝᱠᱟ᱾ ᱧᱮᱞ ᱯᱮ, ᱥᱚᱱᱟ ᱞᱮᱠᱟ, ᱥᱚᱱᱟ ᱨᱮᱭᱟᱜ ᱜᱮ ᱪᱮ ᱪᱮᱫ ᱨᱮᱭᱟᱜ ᱠᱟᱱᱟ, ᱟᱹᱰᱤ ᱪᱚᱨᱚᱠ ᱧᱮᱞᱚᱜ ᱠᱟᱱᱟ᱾ ᱟᱥᱚᱞ ᱱᱚᱣᱟ ᱤᱭᱟᱹ ᱯᱚᱠᱮᱴ ᱨᱮ ᱡᱟᱹᱥᱛᱤ ᱯᱩᱭᱥᱟᱹ ᱵᱟᱹᱪᱩᱜᱼᱟ, ᱵᱟᱝᱠᱷᱟᱱ ᱫᱚ ᱪᱮᱫ, ᱱᱚᱣᱟ ᱯᱚᱠᱮᱴ ᱨᱮ ᱯᱩᱭᱥᱟᱹ ᱠᱚ ᱚᱰᱚᱠ ᱵᱟᱲᱟ ᱠᱟᱛᱮ ᱦᱩᱱᱟᱹᱝ ᱡᱚᱛᱚ ᱥᱟᱢᱟᱱ ᱵᱚ ᱦᱟᱛᱟᱣ ᱠᱮᱭᱟ ᱦᱩᱱᱟᱹᱝ, ᱚᱱᱠᱟ ᱵᱩᱡᱷᱟᱹᱜ ᱠᱟᱱᱟ᱾ ᱟᱨ ᱟᱯᱮ ᱜᱮ ᱠᱚᱢᱮᱱᱴ ᱠᱟᱛᱮ ᱞᱟᱹᱭ ᱯᱮ, ᱱᱚᱣᱟ ᱠᱚ ᱛᱤᱱᱟᱹᱜ ᱪᱚᱨᱚᱠ ᱧᱮᱞᱚᱜ ᱠᱟᱱᱟ ᱪᱮ ᱵᱟᱝ ᱜᱮ, ᱥᱟᱹᱨᱤ ᱪᱮ ᱵᱟᱝᱟ? ᱟᱨ ᱦᱟᱛᱟᱣ ᱢᱟ ᱥᱟᱱᱟ ᱠᱟᱱᱟ᱾ ᱱᱩᱠᱩ ᱦᱚᱸ, ᱱᱩᱠᱩ ᱠᱚᱢᱮᱱᱴ ᱠᱟᱛᱮ ᱵᱟᱰᱟᱭ ᱦᱚᱪᱚ ᱵᱚᱱ ᱯᱮ ᱪᱮᱫ ᱞᱮᱠᱟ ᱠᱚ ᱧᱮᱞᱚᱜ ᱠᱟᱱᱟ ᱱᱟ ᱛᱟᱵᱚᱱ᱾ ᱟᱹᱰᱤ ᱪᱚᱨᱚᱠ ᱠᱚ ᱧᱮᱞᱚᱜ ᱠᱟᱱᱟ ᱱᱩᱠᱩ ᱠᱚ᱾ ᱟᱨ ᱫᱮᱞᱟ ᱵᱚᱱ ᱢᱟᱲᱟᱝ ᱥᱮᱫ ᱵᱚ ᱪᱟᱞᱟᱣ ᱞᱮᱱ ᱜᱮ, ᱟᱨ ᱵᱚᱱ ᱧᱮᱞᱟ ᱱᱟᱦᱟᱜ ᱪᱮᱫ ᱠᱚ ᱛᱤᱱᱟᱹᱜ ᱤᱭᱟᱹ ᱧᱮᱞᱚᱜ ᱠᱟᱱᱟ᱾ ᱟᱨ ᱱᱚᱰᱮ ᱧᱮᱞ ᱯᱮ ᱛᱟᱵᱚᱱ, ᱳᱦᱳ, ᱱᱚᱣᱟ ᱡᱟᱹᱥᱛᱤ ᱠᱩᱲᱤᱭᱟᱜ ᱥᱟᱢᱟᱱ ᱜᱮ ᱡᱟᱹᱥᱛᱤ ᱠᱚ ᱚᱰᱚᱠᱟ ᱱᱚᱣᱟ ᱯᱟᱛᱟ ᱨᱮᱢᱟ᱾ ᱢᱟᱱᱮ ᱤᱧ ᱠᱩᱲᱤ ᱞᱮᱱᱠᱷᱟᱱ ᱫᱚ ᱦᱩᱱᱟᱹᱝ ᱱᱚᱝᱠᱟᱱᱟᱜ ᱥᱟᱢᱟᱱ ᱠᱚᱫᱚ ᱚᱰᱚᱠ ᱟᱠᱚ ᱪᱮ ᱵᱟᱝ ᱜᱮ ᱦᱩᱱᱟᱹᱝ, ᱞᱮᱠᱤᱱ ᱱᱚᱰᱮ ᱤᱱᱟᱹᱜ ᱪᱚᱨᱚᱠ ᱪᱚᱨᱚᱠᱟᱜ ᱠᱚ ᱚᱰᱚᱠ ᱠᱟᱜᱼᱟ, ᱠᱷᱟᱹᱞᱤ ᱢᱚᱱᱮ ᱠᱚ ᱠᱩᱥᱤ ᱜᱤᱧ ᱵᱩᱡᱷᱟᱹᱣ ᱩᱛᱟᱹᱨᱟ, ᱯᱩᱨᱟᱹ ᱨᱟᱹᱥᱠᱟᱹ ᱜᱮ᱾ ᱱᱚᱝᱠᱟᱧ ᱵᱩᱡᱷᱟᱹᱣᱮᱫᱼᱟ ᱠᱤ ᱦᱟᱛᱟᱣᱟ᱾ ᱱᱚᱜᱼᱚ ᱱᱚᱣᱟ ᱧᱮᱞ ᱯᱮ, ᱧᱮᱞ ᱯᱮ, ᱥᱚᱱᱟ ᱞᱮᱠᱟ ᱧᱮᱞᱚᱜ ᱠᱟᱱᱟ, ᱛᱤᱱᱟᱹᱜ ᱪᱚᱨᱚᱠ᱾ ᱟᱨ ᱱᱚᱜᱼᱚᱭ ᱱᱚᱣᱟ ᱦᱚᱸ ᱧᱮᱞ ᱯᱮ, ᱱᱚᱜᱼᱚᱭ ᱱᱚᱣᱟ ᱛᱤᱱᱟᱹᱜ ᱪᱚᱨᱚᱠ ᱧᱮᱞᱚᱜ ᱠᱟᱱᱟ᱾ ᱟᱯᱮ ᱜᱮ ᱠᱚᱢᱮᱱᱴ ᱠᱟᱛᱮ ᱞᱟᱹᱭ ᱯᱮ ᱥᱟᱹᱨᱤ ᱪᱮ ᱵᱟᱝᱟ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱣᱟ ᱦᱚᱸᱛᱚ ᱡᱚᱛᱚ ᱜᱮ, ᱱᱚᱣᱟ ᱦᱚᱸ ᱛᱤᱱᱟᱹᱜ ᱪᱚᱨᱚᱠ ᱧᱮᱞᱚᱜ ᱠᱟᱱᱟ ᱢᱟᱥᱮ᱾ ᱟᱨ ᱱᱚᱛᱮᱱᱟᱜ ᱵᱚᱱ ᱧᱮᱞ ᱞᱮᱜᱮ᱾ ᱟᱨ ᱱᱚᱛᱮᱱᱟᱜ ᱦᱚᱸ ᱧᱮᱞ ᱯᱮ, ᱱᱚᱜᱼᱚᱭ ᱱᱚᱝᱠᱟ ᱡᱚᱛᱚ ᱜᱮ᱾ ᱱᱚᱣᱟ ᱠᱚᱫᱚ ᱡᱟᱹᱥᱛᱤ ᱫᱚ ᱱᱚᱣᱟ ᱯᱚᱨᱚᱵᱽ ᱯᱩᱱᱟᱹᱭ ᱥᱮ ᱤᱭᱟᱹ ᱠᱚᱨᱮ, ᱱᱚᱣᱟ ᱡᱮᱴᱟ ᱡᱟᱦᱟᱸ ᱱᱤᱛᱚᱜ ᱱᱟᱦᱟᱜ ᱫᱚᱥᱚᱱ ᱠᱚ ᱦᱩᱭᱩᱜ ᱠᱟᱱᱟ, ᱚᱱᱟ ᱦᱤᱥᱟᱹᱵ ᱛᱮ ᱱᱚᱝᱠᱟᱱᱟᱜ ᱠᱚ ᱦᱚᱨᱚᱜᱟ᱾ ᱱᱚᱜᱼᱚᱭ ᱱᱚᱝᱠᱟᱱᱟᱜ ᱧᱮᱞ ᱵᱟᱲᱟ ᱟᱠᱟᱫ ᱠᱚᱣᱟᱹᱧ, ᱟᱨ ᱟᱹᱰᱤ ᱪᱚᱨᱚᱠ ᱜᱮ ᱧᱮᱞᱚᱜᱼᱟ᱾ ᱢᱟᱱᱮ ᱟᱯᱱᱟᱨ ᱨᱮᱱ ᱦᱩᱱᱟᱹᱝ ᱵᱟᱹᱦᱩ ᱠᱚᱠᱚ ᱛᱟᱦᱮᱸ ᱠᱚᱜᱼᱟ ᱪᱮ ᱦᱩᱱᱟᱹᱝ, ᱟᱹᱰᱤ ᱜᱮ ᱠᱩᱥᱤ ᱵᱩᱡᱷᱟᱹᱣ ᱠᱚᱜᱼᱟ ᱦᱩᱱᱟᱹᱝ᱾ ᱢᱟ ᱧᱮᱞ ᱯᱮ ᱱᱚᱣᱟ ᱠᱚ, ᱛᱤᱱᱟᱹᱜ ᱪᱚᱨᱚᱠ ᱧᱮᱞᱚᱜ ᱠᱟᱱᱟ ᱪᱮ ᱵᱟᱝᱟ ᱱᱚᱣᱟ ᱠᱚ ᱢᱟ᱾ ᱳᱦᱳ, ᱥᱟᱹᱨᱤ ᱩᱛᱟᱹᱨ ᱜᱮ᱾ ᱤᱫᱤ ᱢᱟ ᱥᱟᱱᱟᱧ ᱠᱟᱱ ᱜᱮᱭᱟ, ᱯᱚᱠᱮᱴ ᱨᱮ ᱚᱱᱠᱟ ᱯᱩᱭᱥᱟᱹ ᱜᱮ ᱵᱟᱹᱪᱩᱜ ᱟᱹᱱᱤᱡ᱾ ᱱᱚᱜᱼᱚᱭ ᱱᱚᱝᱠᱟ ᱟᱹᱰᱤ ᱜᱮ ᱪᱚᱨᱚᱠ ᱧᱮᱞᱚᱜ ᱠᱟᱱᱟ, ᱟᱹᱰᱤ ᱜᱮ᱾ ᱟᱨ ᱟᱯᱮ ᱜᱮ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱨᱮᱭᱟᱜ ᱫᱟᱢ ᱫᱚ ᱵᱷᱟᱹᱭ ᱯᱷᱤᱠᱥ ᱨᱮᱴ 30 ᱴᱟᱠᱟ ᱨᱩᱯᱤᱥ, 30᱾ 30 ᱨᱩᱯᱤᱥ, ᱢᱟᱱᱮ 30 ᱴᱟᱠᱟ ᱥᱩᱢᱩᱝ, ᱢᱟᱱᱮ ᱡᱟᱦᱟᱸ ᱜᱮᱢ ᱦᱟᱛᱟᱣ 30 ᱴᱟᱠᱟ᱾ ᱛᱚ ᱴᱷᱤᱠ ᱜᱮᱭᱟ ᱵᱷᱟᱹᱭ, ᱤᱱᱟᱹᱜ ᱱᱟᱯᱟᱭ ᱱᱟᱯᱟᱭ ᱧᱮᱞᱚᱜ ᱠᱟᱱᱟ, 30 ᱴᱟᱠᱟ ᱛᱮ ᱧᱟᱢᱚᱜ ᱠᱟᱱᱟ, ᱚᱠᱚᱭ ᱵᱟᱢ ᱠᱩᱥᱤᱭᱟᱜᱼᱟ? ᱡᱩᱫᱤ ᱯᱚᱠᱮᱴ ᱨᱮ ᱯᱩᱭᱥᱟᱹ ᱛᱟᱦᱮᱸ ᱠᱷᱟᱡ ᱪᱮ ᱱᱤᱦᱟᱹᱛᱤ ᱵᱚ ᱦᱟᱛᱟᱣ ᱜᱮᱭᱟ᱾ ᱢᱟ, ᱟᱯᱮ ᱯᱮ ᱠᱩᱥᱤᱭᱟᱜ ᱠᱟᱱᱟ ᱪᱮ ᱵᱟᱝ, ᱠᱚᱢᱮᱱᱴ ᱠᱟᱛᱮ ᱞᱟᱹᱭ ᱯᱮ᱾ ᱡᱟᱦᱟᱸᱭ ᱜᱮ ᱯᱮᱲᱟ ᱢᱟᱹᱭ ᱠᱚᱯᱮ ᱧᱮᱞᱮᱜᱼᱟ, ᱛᱚ ᱠᱚᱢᱮᱱᱴ ᱠᱟᱛᱮ ᱞᱟᱹᱭ ᱯᱮ ᱛᱟᱵᱚᱱ ᱦᱟᱸᱜ, ᱛᱤᱱᱟᱹᱜ ᱯᱮ ᱠᱩᱥᱤᱭᱟᱜ ᱠᱟᱱᱟ ᱪᱮ ᱵᱟᱝ ᱜᱮ᱾ ᱢᱟ᱾ ᱟᱨ ᱱᱚᱜᱼᱚᱭ ᱱᱚᱣᱟ ᱵᱮᱞᱩᱱ ᱠᱚ ᱧᱮᱞ ᱯᱮ, ᱱᱚᱣᱟ ᱠᱚ ᱜᱤᱫᱽᱨᱟᱹ ᱠᱚᱫᱚ ᱟᱹᱰᱤ ᱠᱚ ᱠᱩᱥᱤᱭᱟᱜᱼᱟ ᱱᱚᱝᱠᱟᱱᱟᱜ ᱠᱚᱫᱚ᱾ ᱟᱨ ᱡᱩᱫᱤ ᱠᱚ ᱧᱮᱞ ᱟᱠᱟᱫᱼᱟ, ᱟᱫᱚ ᱯᱩᱭᱥᱟᱹ ᱴᱟᱠᱟ ᱛᱟᱢ ᱜᱷᱮᱸᱴ ᱨᱮ ᱛᱟᱦᱮᱱ ᱨᱮᱦᱚᱸ, ᱡᱟᱦᱟᱸ ᱛᱤᱱᱟᱹᱜ ᱵᱟᱭᱨᱮ ᱚᱰᱚᱠ ᱛᱮ ᱯᱟᱲᱟᱣᱟᱢ ᱜᱮᱭᱟ ᱱᱤᱦᱟᱹᱛᱤ ᱜᱮ ᱱᱚᱣᱟ ᱫᱚ᱾ ᱜᱤᱫᱽᱨᱟᱹ ᱱᱚᱝᱠᱟᱱᱟᱜ ᱠᱚ ᱧᱮᱞ ᱟᱠᱟᱫ ᱪᱮ, ᱟᱫᱚ ᱵᱟᱠᱚ ᱥᱟᱢᱵᱲᱟᱣ᱾ ᱡᱟᱦᱟᱸᱭ ᱨᱮᱱ ᱠᱚ ᱜᱤᱫᱽᱨᱟᱹ ᱠᱚ ᱢᱮᱱᱟᱜ ᱠᱚ ᱛᱟᱵᱚᱱ, ᱩᱱᱠᱩ ᱡᱮ ᱠᱚ ᱴᱷᱤᱠᱟᱹ ᱟᱠᱟᱫᱼᱟ᱾ ᱟᱨ ᱱᱚᱝᱠᱟᱱᱟᱜ ᱠᱚᱫᱚ ᱱᱤᱦᱟᱹᱛᱤ ᱜᱤᱫᱽᱨᱟᱹ ᱠᱚ ᱧᱟᱢ ᱜᱮᱭᱟ ᱠᱚ, ᱧᱟᱢ ᱜᱮᱭᱟ ᱠᱚ, ᱨᱟᱜ ᱜᱮᱭᱟ ᱠᱚ᱾ ᱜᱚᱢᱠᱮ, ᱚᱠᱟ ᱠᱷᱚᱱ ᱟᱹᱵᱤᱱ ᱫᱚ, ᱚᱲᱟᱜ ᱫᱚ ᱚᱠᱟᱨᱮ? ᱵᱷᱚᱸᱡᱽ ᱫᱤᱥᱚᱢ ᱨᱮ ᱟᱹᱛᱩ ᱫᱚ ᱛᱟᱹᱞᱤᱧ ᱜᱟᱭᱟᱱ᱾ ᱟᱪᱪᱷᱟ, ᱟᱨ ᱱᱚᱣᱟ ᱡᱟᱦᱟᱸ ᱠᱤᱛᱟᱹᱵ ᱠᱚᱵᱤᱱ ᱫᱚᱠᱟᱱᱮᱜᱼᱟ, ᱛᱤᱱᱟᱹᱜ ᱫᱤᱱ ᱠᱷᱚᱱ ᱱᱚᱣᱟ ᱪᱟᱹᱞᱩ ᱟᱠᱟᱱᱟ ᱱᱟᱜ? ᱱᱚᱣᱟ ᱚᱱᱠᱟ ᱫᱚ ᱪᱟᱹᱞᱩ ᱟᱠᱟᱱ ᱦᱟᱱᱟ 2003 ᱠᱚᱨᱮ ᱠᱷᱚᱱ᱾ ᱟᱪᱪᱷᱟ, ᱟᱹᱰᱤ ᱫᱤᱱ ᱦᱩᱭ ᱥᱟᱹᱛ ᱟᱠᱟᱱᱟ᱾ ᱟᱨ ᱱᱚᱰᱮ ᱛᱤᱱᱟᱹᱜ ᱵᱚᱪᱷᱚᱨ ᱜᱟᱱ ᱵᱤᱱ ᱟᱹᱜᱩ ᱟᱠᱟᱫᱼᱟ ᱱᱟᱜ? ᱱᱚᱰᱮ ᱫᱚ ᱦᱟᱨᱟ ᱦᱩᱨᱤ ᱦᱩᱭᱱᱟ, ᱢᱟᱱᱮ 20 ᱵᱚᱪᱷᱚᱨ ᱜᱟᱱ᱾ ᱟᱪᱪᱷᱟ᱾ 20 ᱵᱚᱪᱷᱚᱨ ᱜᱟᱱ ᱦᱩᱭᱩᱜ᱾ ᱟᱨ ᱛᱤᱱᱟᱹᱜ ᱜᱟᱱ ᱡᱟᱭᱜᱟ ᱱᱚᱝᱠᱟ ᱵᱤᱱ ᱥᱮᱴᱮᱨᱮᱜᱼᱟ ᱱᱟᱜ ᱟᱵᱚᱣᱟᱜ ᱱᱚᱣᱟ ᱡᱟᱦᱟᱸ ᱥᱟᱱᱛᱟᱲ ᱠᱤᱛᱟᱹᱵ ᱠᱚ? ᱟᱹᱰᱤ ᱟᱹᱰᱤ ᱟᱭᱢᱟ ᱡᱟᱭᱜᱟ ᱜᱮᱞᱤᱧ ᱪᱟᱞᱟᱜ ᱠᱟᱱᱟ, ᱦᱟᱱᱛᱮ ᱵᱟᱸᱠᱩᱲᱟ, ᱵᱚᱨᱫᱷᱚᱢᱟᱱ, ᱢᱟᱞᱫᱟ, ᱵᱮᱝᱜᱚᱞ, ᱢᱟᱱᱮ ᱜᱚᱴᱟ ᱜᱮᱞᱤᱧ ᱪᱟᱞᱟᱜ ᱠᱟᱱᱟ᱾ ᱟᱪᱪᱷᱟ, ᱟᱪᱪᱷᱟ᱾ ᱟᱹᱵᱤᱱᱟᱜ ᱫᱚ ᱱᱚᱣᱟ ᱜᱮ ᱱᱟᱦᱟᱜ ᱠᱟᱨᱵᱟᱨ ᱫᱚ? ᱦᱳᱭ, ᱱᱚᱣᱟ ᱜᱮ ᱠᱟᱨᱵᱟᱨ ᱫᱚ᱾ ᱚᱱᱠᱟ ᱫᱚ ᱪᱟᱥᱵᱟᱥ ᱦᱩᱰᱤᱧ ᱫᱷᱟᱨᱟ ᱢᱮᱱᱟᱜᱼᱟ ᱟᱨ ᱚᱲᱟᱜ ᱨᱮ ᱫᱚᱠᱟᱱ ᱦᱚᱸ ᱢᱮᱱᱟᱜᱼᱟ᱾ ᱚᱱᱠᱟᱛᱮ ᱪᱚᱲᱟᱪᱚᱲᱤ ᱦᱩᱭᱩᱜ ᱠᱟᱱᱟ ᱟᱨ ᱱᱚᱝᱠᱟ ᱵᱟᱹᱱᱤᱡᱽ ᱵᱮᱯᱟᱨ ᱵᱟᱲᱟᱭᱮᱫᱼᱟ ᱞᱤᱧ᱾ ᱟᱨ ᱱᱚᱣᱟ ᱠᱚᱨᱮ ᱫᱚ ᱟᱹᱰᱤ ᱤᱭᱟᱹ ᱫᱚ ᱵᱟᱹᱱᱩᱜ ᱟᱱᱟ, ᱞᱟᱵᱷ ᱫᱚ ᱵᱟᱹᱱᱩᱜ ᱟᱱᱟ, ᱟᱫᱚ ᱮᱱᱦᱚᱸ ᱵᱟᱹᱞᱤᱧ ᱵᱟᱹᱜᱤᱭᱮᱫᱼᱟ᱾ ᱦᱳᱭ, ᱦᱳᱭ᱾ ᱟᱫᱚ ᱱᱚᱜᱼᱚ ᱱᱚᱝᱠᱟ ᱟᱵᱚ ᱥᱟᱶᱛᱟ ᱨᱮ ᱢᱮᱱᱟᱜ ᱠᱚᱣᱟ ᱦᱚᱲ, ᱢᱤᱢᱤᱫ ᱦᱚᱲ, ᱢᱟᱱᱮ ᱢᱤᱫᱴᱤᱡ 400 ᱴᱟᱠᱟ ᱵᱳᱭ ᱛᱟᱹᱞᱤᱧ ᱛᱟᱦᱮᱸ ᱠᱟᱱᱟ, ᱚᱱᱟ ᱠᱚ ᱤᱫᱤ ᱠᱮᱜᱼᱟ᱾ ᱟᱪᱪᱷᱟ᱾ ᱦᱳᱭ, ᱛᱮᱦᱮᱧ ᱜᱮ᱾ ᱟᱹᱞᱤᱧ ᱢᱟ ᱦᱟᱱᱛᱮ ᱱᱟᱛᱮ ᱵᱷᱤᱲ ᱮᱱᱟ ᱪᱮᱞᱤᱧ, ᱮᱱᱠᱷᱟᱱ ᱛᱟᱦᱚᱞᱮ ᱵᱟᱝᱠᱷᱟᱱ ᱢᱮᱱ ᱞᱮᱠᱷᱟᱱ ᱫᱚ ᱦᱩᱱᱟᱹᱝ ᱦᱚᱸ, ᱯᱚᱭᱥᱟ ᱛᱤᱧ ᱵᱟᱭ ᱦᱩᱭᱩᱜ ᱠᱟᱱᱟ, ᱤᱢᱟᱹᱧ ᱢᱮ, ᱮᱱᱠᱷᱟᱱ ᱫᱚ ᱟᱹᱰᱤ ᱠᱩᱥᱤ ᱛᱮᱜᱤᱧ ᱮᱢᱟᱭᱟ᱾ ᱵᱤᱱᱟᱹ ᱯᱚᱭᱥᱟ ᱠᱚᱛᱮ ᱦᱚᱸ ᱚᱞ ᱪᱮᱫᱚᱜ ᱵᱟᱠᱷᱨᱟ ᱫᱚ ᱵᱳᱭ ᱞᱤᱧ ᱮᱢᱟ ᱠᱚᱣᱟ᱾ ᱦᱳᱭ, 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 ᱱᱚᱣᱟ ᱫᱚ ᱟᱹᱰᱤ ᱜᱟᱹᱞᱛᱤ ᱠᱟᱹᱢᱤ ᱠᱟᱱ ᱜᱮᱭᱟ᱾ ᱡᱟᱦᱟᱸᱭ ᱠᱤ ᱡᱩᱫᱤ ᱯᱩᱭᱥᱟᱹ ᱵᱟᱹᱪᱩᱜᱼᱟ, ᱮᱱᱠᱷᱟᱱ ᱫᱚ ᱞᱟᱹᱭ ᱫᱚᱨᱠᱟᱨ ᱠᱤ ᱤᱧᱟᱹᱜ ᱯᱩᱭᱥᱟᱹ ᱵᱟᱹᱪᱩᱜᱼᱟ, ᱤᱫᱤ ᱦᱟᱱᱛᱟᱲᱮᱜ ᱟᱹᱧ, ᱱᱚᱣᱟ ᱦᱩᱱᱟᱹᱝ ᱴᱷᱤᱠ ᱠᱚᱜᱼᱟ᱾ ᱟᱨ ᱱᱚᱝᱠᱟ ᱵᱤᱱ ᱠᱩᱞᱤ ᱠᱟᱛᱮ ᱟᱨ ᱟᱯᱱᱟ ᱛᱮ ᱤᱫᱤ, ᱱᱚᱣᱟ ᱫᱚ ᱟᱹᱰᱤ ᱢᱟᱨᱟᱝ ᱜᱟᱹᱞᱛᱤ ᱠᱟᱱ ᱜᱮᱭᱟ᱾ ᱚᱱᱠᱟ ᱟᱞᱚ ᱵᱚ ᱠᱟᱹᱢᱤ ᱢᱟ᱾ ᱡᱟᱦᱟᱸᱭ ᱜᱮ ᱯᱩᱭᱥᱟᱹ ᱴᱟᱠᱟ ᱵᱟᱝ ᱦᱩᱭᱩᱜ ᱠᱟᱱᱟ, ᱮᱱᱠᱷᱟᱱ ᱫᱚ ᱠᱩᱞᱤ ᱠᱟᱛᱮ ᱤᱫᱤ ᱦᱟᱱᱛᱟᱲ ᱢᱟ᱾ ᱡᱮᱢᱚᱱ ᱜᱟᱞᱢᱟᱨᱟᱣ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱟᱨ ᱱᱚᱝᱠᱟ ᱜᱮ ᱟᱹᱵᱤᱱ ᱟᱞᱮ ᱞᱮ ᱦᱮᱡ ᱟᱠᱟᱱᱟ ᱨᱟᱢᱜᱚᱲ ᱠᱚᱪᱟ᱾ ᱯᱟᱨᱥᱟ ᱯᱚᱧᱪᱟᱭᱮᱛ᱾ ᱦᱮᱸ᱾ ᱧᱩᱛᱩᱢ ᱛᱤᱧ ᱫᱚ ᱥᱩᱱᱟᱹᱨᱟᱢ ᱟᱨ ᱚᱲᱟᱜ ᱠᱚᱨᱮ ᱠᱚ ᱦᱚᱦᱚᱧᱟ ᱦᱮᱢᱟᱞ ᱫᱟ᱾ ᱟᱪᱪᱷᱟ, ᱴᱷᱤᱠ ᱜᱮᱭᱟ᱾ ᱟᱨ ᱱᱚᱰᱮ ᱡᱟᱣ ᱥᱮᱨᱢᱟ ᱵᱤᱱ ᱦᱮᱡ ᱥᱮᱴᱮᱨ ᱠᱟᱱᱟ ᱪᱮ ᱱᱮᱥ ᱜᱮ? ᱵᱟᱝᱟ, ᱱᱚᱰᱮ ᱫᱚ ᱥᱩᱨ ᱜᱮᱭᱟᱞᱮ ᱪᱮ ᱟᱞᱮ ᱫᱚ ᱨᱟᱢᱜᱚᱲ ᱱᱚᱰᱮ ᱫᱚ, ᱟᱫᱚ ᱫᱤᱱ ᱜᱮᱞᱮ ᱦᱤᱡᱩᱜᱼᱟ, ᱡᱟᱣ ᱥᱮᱨᱢᱟ ᱠᱷᱚᱱ ᱜᱮ ᱵᱷᱤᱲᱚᱜ ᱟᱠᱚ ᱟᱨ ᱨᱟᱹᱥᱠᱟᱹ ᱦᱚᱸ ᱵᱩᱡᱷᱟᱹᱜ ᱜᱮᱭᱟ᱾ ᱟᱪᱪᱷᱟ, ᱟᱪᱪᱷᱟ᱾ ᱦᱳᱭ᱾ ᱟᱨ ᱱᱮᱥ ᱪᱮᱫ ᱞᱮᱠᱟ ᱵᱩᱡᱷᱟᱹᱣ ᱮᱱᱟ, ᱱᱟᱯᱟᱭ ᱜᱮ ᱪᱮ ᱵᱟᱝ ᱜᱮ? ᱪᱮᱫ ᱞᱮᱠᱟ ᱵᱷᱤᱲ ᱛᱟᱦᱮᱸ ᱠᱟᱱᱟ ᱱᱮᱥᱟᱜ? ᱱᱮᱥ ᱦᱚᱸ ᱟᱹᱰᱤ ᱱᱟᱯᱟᱭ ᱜᱮ, ᱟᱨ ᱯᱷᱟᱭᱱᱮᱞ ᱮᱱᱮᱡ ᱦᱚᱸ ᱟᱹᱰᱤ ᱪᱮᱦᱨᱟ ᱴᱷᱤᱠ ᱴᱟᱭᱤᱢ ᱨᱮᱜᱮ ᱦᱩᱭᱱᱟ, ᱡᱟᱹᱥᱛᱤ ᱦᱚᱸ ᱵᱟᱭ ᱧᱤᱫᱟᱹ ᱞᱮᱱᱟ, ᱚᱱᱟᱜᱮ ᱠᱚᱢᱤᱴᱤ ᱯᱟᱦᱴᱟ ᱠᱷᱚᱱ ᱫᱚ ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ᱾ ᱦᱳᱭ᱾ ᱧᱩᱛᱩᱢ ᱫᱚ ᱪᱮᱫ ᱠᱟᱱᱟ ᱵᱚᱭᱦᱟ? ᱦᱟᱵᱲᱟ ᱮᱠᱥᱯᱨᱮᱥ᱾ ᱟᱪᱪᱷᱟ, ᱴᱷᱤᱠ᱾ ᱟᱨ ᱪᱮᱫ ᱯᱨᱟᱭᱤᱡᱽ ᱱᱟᱦᱟᱜ ᱛᱮᱦᱮᱧᱟᱜ ᱫᱚ ᱦᱩᱭ ᱠᱟᱱᱟ? ᱯᱷᱟᱥᱴ ᱯᱨᱟᱭᱤᱡᱽ ᱦᱩᱭ ᱠᱟᱱᱟ᱾ ᱪᱟᱢᱯᱤᱭᱟᱱ? ᱦᱳᱭ, ᱪᱟᱢᱯᱤᱭᱟᱱ ᱴᱤᱢ᱾ ᱯᱨᱟᱭᱤᱡᱽ ᱧᱟᱢ ᱠᱟᱛᱮ ᱪᱮᱫ ᱞᱮᱠᱟ ᱟᱹᱵᱤᱱᱟᱜ ᱛᱤᱱᱟᱹᱜ ᱱᱟᱯᱟᱭ ᱵᱤᱱ ᱵᱩᱡᱷᱟᱹᱣ, ᱛᱤᱱᱟᱹᱜ ᱠᱩᱥᱤ ᱵᱤᱱ ᱵᱩᱡᱷᱟᱹᱣᱮᱫᱼᱟ, ᱚᱱᱟᱜᱮ ᱠᱟᱹᱴᱤᱡ ᱟᱹᱵᱤᱱᱟᱜ ᱢᱚᱱᱮ ᱛᱮ ᱞᱟᱹᱭ ᱧᱚᱜ ᱵᱤᱱ᱾ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱤᱭᱟᱹ ᱫᱚ ᱯᱷᱟᱥᱴ ᱥᱮᱨᱢᱟ ᱱᱚᱰᱮ ᱞᱤᱧ ᱪᱟᱢᱯᱤᱭᱟᱱᱚᱜ ᱠᱟᱱᱟ᱾ ᱟᱨ ᱱᱚᱰᱮ ᱦᱳᱭ, ᱡᱮᱴᱟ, ᱦᱮᱸ᱾ ᱱᱚᱣᱟ ᱴᱤᱢ ᱠᱷᱚᱱ, ᱪᱮᱫ ᱞᱮᱠᱟ? ᱱᱚᱣᱟ ᱴᱤᱢ ᱠᱷᱚᱱ ᱟᱨᱚ ᱢᱟᱲᱟᱝ ᱦᱮᱡ ᱵᱟᱲᱟ ᱦᱩᱭ ᱠᱟᱱᱟ ᱥᱮ ᱵᱟᱝ? ᱵᱟᱝ, ᱱᱤᱭᱟᱹ ᱯᱳᱭᱞᱳ, ᱱᱤᱭᱟᱹ ᱫᱚ ᱯᱷᱟᱥᱴ ᱞᱤᱧ ᱦᱮᱡ ᱟᱠᱟᱱᱟ᱾ ᱱᱚᱣᱟ ᱜᱮ ᱯᱳᱭᱞᱳ ᱫᱷᱟᱣ? ᱦᱳᱭ᱾ ᱯᱳᱭᱞᱳ ᱫᱷᱟᱣ ᱦᱮᱡ ᱠᱟᱛᱮ ᱪᱮᱫ ᱞᱮᱠᱟ, ᱛᱤᱱᱟᱹᱜ ᱠᱩᱥᱤ ᱵᱩᱡᱷᱟᱹᱜ ᱠᱟᱱᱟ? ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱴᱷᱤᱠ ᱜᱮᱭᱟ᱾ ᱟᱨᱚ ᱫᱟᱨᱟᱭ ᱥᱮᱨᱢᱟ ᱱᱚᱝᱠᱟ ᱜᱮ ᱯᱟᱨᱴᱤᱥᱤᱯᱮᱴ ᱦᱟᱛᱟᱣ ᱢᱟ ᱛᱚᱵᱮ᱾ ᱴᱷᱤᱠ ᱜᱮᱭᱟ, ᱱᱤᱦᱟᱹᱛ ᱦᱟᱛᱟᱣ ᱟᱵᱚᱱ᱾ ᱮᱠᱫᱚᱢ, ᱮᱠᱫᱚᱢ᱾ ᱟᱨ ᱟᱯᱮ ᱨᱮᱱ ᱴᱤᱢ ᱯᱩᱨᱟᱹ ᱨᱟᱹᱥᱠᱟᱹ ᱜᱮ ᱢᱮᱱᱟᱜ ᱯᱮᱭᱟ ᱪᱮ? ᱯᱩᱨᱟᱹ ᱨᱟᱹᱥᱠᱟᱹ ᱨᱮ ᱢᱮᱱᱟᱜ ᱠᱚᱣᱟ᱾ ᱮᱠᱫᱚᱢ, ᱮᱠᱫᱚᱢ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ ᱟᱯᱮ ᱥᱟᱱᱟᱢ ᱠᱚ ᱤᱧ ᱥᱮᱫ ᱠᱷᱚᱱ ᱥᱟᱹᱜᱩᱱ ᱡᱚᱦᱟᱨ, ᱦᱮᱸ? ᱥᱟᱹᱜᱩᱱ ᱡᱚᱦᱟᱨ, ᱡᱚᱦᱟᱨ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱱᱟᱦᱟᱜ ᱵᱚᱱ ᱢᱩᱪᱟᱹᱫᱟ, ᱟᱨ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱵᱚᱱ ᱯᱮ ᱠᱤ ᱛᱮᱦᱮᱧᱟᱜ ᱵᱞᱚᱜ ᱪᱮᱫ ᱞᱮᱠᱟ ᱦᱩᱭᱱᱟ᱾ ᱟᱨ ᱩᱱᱟᱹᱜ ᱛᱟᱡᱟ ᱫᱚ ᱱᱟᱦᱟᱜ ᱵᱟᱭ ᱦᱩᱭ ᱞᱮᱱᱟ, ᱪᱮᱫᱟᱜ ᱥᱮ ᱵᱚᱞ ᱮᱱᱮᱡ ᱧᱮᱞ ᱦᱮᱡ ᱦᱩᱭ ᱞᱮᱱᱟ, ᱟᱯᱮ ᱠᱚ ᱧᱮᱞ ᱦᱚᱪᱚ ᱯᱮ ᱢᱮᱱᱛᱮᱧ ᱢᱮᱱ ᱞᱮᱜᱼᱟ᱾ ᱟᱨ ᱵᱚᱞ ᱮᱱᱮᱡ ᱫᱚ ᱱᱟᱦᱟᱜ ᱩᱱᱟᱹᱜ ᱵᱟᱹᱧ ᱧᱮᱞ ᱦᱚᱪᱚ ᱞᱮᱫ ᱯᱮᱭᱟ, ᱪᱮᱫᱟᱜ ᱥᱮ ᱵᱷᱤᱲ ᱦᱚᱸ ᱟᱹᱰᱤ ᱥᱚᱠᱛᱚ ᱛᱟᱦᱮᱸ ᱠᱟᱱᱟ᱾ ᱟᱨᱤᱧ ᱩᱭᱦᱟᱹᱨ ᱠᱮᱜᱼᱟ ᱵᱚᱞ ᱮᱱᱮᱡ ᱡᱩᱫᱤ ᱯᱩᱨᱟᱹᱧ ᱧᱮᱞ ᱦᱚᱪᱚ ᱯᱮᱭᱟ, ᱟᱨ ᱢᱤᱫᱴᱤᱡ ᱜᱮᱢ ᱜᱮ 20 ᱢᱤᱱᱤᱴ ᱜᱟᱱ ᱠᱟᱛᱮ ᱛᱟᱦᱮᱸ ᱠᱟᱱᱟ, ᱟᱨ 20 ᱢᱤᱱᱤᱴ ᱡᱩᱫᱤ ᱧᱮᱞ ᱦᱚᱪᱚ ᱯᱮᱭᱟ, ᱮᱱᱠᱷᱟᱱ ᱟᱹᱰᱤ ᱜᱟᱱ ᱴᱟᱭᱤᱢ ᱦᱚᱸ ᱚᱸᱰᱮ ᱤᱭᱟᱹᱜ ᱠᱟᱱᱟ, ᱞᱚᱥᱚᱜ ᱠᱟᱱᱟ᱾ ᱚᱱᱟᱛᱮ ᱢᱮᱱᱤᱧ ᱵᱚᱞ ᱮᱱᱮᱡ ᱫᱚ ᱡᱟᱹᱥᱛᱤ ᱵᱟᱹᱧ ᱧᱮᱞ ᱦᱚᱪᱚ ᱠᱚᱣᱟ, ᱠᱤ ᱱᱚᱰᱮ ᱱᱟᱦᱟᱜ ᱛᱤᱱᱟᱹᱜ ᱜᱟᱱ ᱦᱚᱲ ᱠᱚ ᱵᱷᱤᱲ ᱠᱟᱱᱟ, ᱩᱱᱠᱩ ᱧᱮᱞ ᱧᱚᱜ ᱦᱚᱪᱚ ᱠᱚᱣᱟ, ᱟᱨ ᱪᱮᱫ ᱪᱮᱫ ᱫᱚᱠᱟᱱ ᱠᱚ ᱱᱚᱰᱮ ᱞᱟᱜᱟᱣ ᱠᱟᱱᱟ, ᱚᱱᱟ ᱠᱚᱜᱮ ᱱᱟᱦᱟᱜ ᱤᱧ ᱧᱮᱞ ᱧᱚᱜ ᱦᱚᱪᱚ ᱯᱮᱭᱟ᱾ ᱟᱨ ᱱᱚᱜᱼᱚᱭ ᱱᱚᱝᱠᱟ ᱛᱮᱦᱮᱧᱟᱜ ᱵᱞᱚᱜᱽ ᱫᱚ ᱡᱟᱹᱥᱛᱤ ᱠᱟᱛᱮ ᱫᱚᱠᱟᱱ ᱠᱚᱧ ᱧᱮᱞ ᱦᱚᱪᱚ ᱠᱮᱫ ᱵᱚᱱᱟ, ᱟᱨ ᱛᱤᱱᱟᱹᱜ ᱜᱟᱱ ᱦᱚᱲ ᱠᱚ ᱵᱷᱤᱲ ᱞᱮᱱᱟ, ᱚᱱᱟ ᱠᱚᱜᱮ ᱧᱮᱞ ᱧᱚᱜ ᱦᱚᱪᱚ ᱠᱮᱫ ᱯᱮᱭᱟ᱾ ᱟᱨ ᱱᱚᱣᱟ ᱠᱚᱜᱮ ᱡᱩᱫᱤ ᱟᱯᱮ ᱛᱤᱱᱟᱹᱜ ᱯᱮ ᱠᱩᱥᱤᱭᱟᱫᱟ, ᱚᱱᱟᱜᱮ ᱟᱯᱮ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ᱾ ᱦᱳᱭ, ᱢᱟᱱᱮ ᱡᱟᱦᱟᱸᱭ ᱠᱚ ᱱᱟᱦᱟᱜ ᱯᱮ ᱦᱮᱡ ᱞᱮᱱᱟ ᱛᱮᱦᱮᱧᱟᱜ ᱤᱭᱟᱹ ᱱᱚᱰᱮᱱᱟᱜ ᱡᱟᱹᱨᱤ ᱴᱟᱺᱰᱤ ᱯᱟᱛᱟ ᱨᱮᱱᱟᱜ ᱵᱚᱞ ᱮᱱᱮᱡ ᱧᱮᱞ ᱱᱟᱜ, ᱛᱤᱱᱟᱹᱜ ᱵᱷᱤᱲ ᱞᱮᱱᱟ, ᱚᱱᱟ ᱠᱚ ᱠᱚᱢᱮᱱᱴ ᱢᱟᱫᱽᱫᱷᱚᱢ ᱛᱮ ᱟᱯᱮ ᱦᱚᱸ ᱵᱟᱰᱟᱭ ᱦᱚᱪᱚᱧ ᱯᱮ ᱡᱮ ᱥᱟᱹᱨᱤᱜᱮ ᱟᱹᱰᱤ ᱥᱚᱠᱛᱚ ᱱᱮᱥ ᱫᱚ ᱵᱷᱤᱲ ᱛᱟᱦᱮᱸ ᱠᱟᱱᱟ᱾ ᱪᱮ ᱠᱚᱢ ᱧᱚᱜ ᱛᱟᱦᱮᱸ ᱠᱟᱱᱟ, ᱚᱱᱟᱜᱮ ᱱᱟᱦᱟᱜ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱵᱚᱱ ᱯᱮ᱾ ᱟᱨ ᱵᱚᱞ ᱮᱱᱮᱡ ᱫᱚ ᱧᱮᱞ ᱠᱮᱫ ᱜᱮᱭᱟ ᱵᱚᱱ, ᱟᱨ ᱡᱚᱛᱚ ᱦᱚᱲ ᱜᱮ ᱱᱟᱦᱟᱜ ᱤᱱᱡᱚᱭ ᱵᱚ ᱦᱟᱛᱟᱣ ᱠᱮᱜᱼᱟ᱾ ᱟᱨ ᱫᱚᱠᱟᱱ ᱠᱚᱦᱚᱸ ᱟᱹᱰᱤ ᱜᱟᱱ ᱜᱮ ᱦᱮᱡ ᱞᱮᱱᱟ, ᱡᱟᱹᱥᱛᱤ ᱠᱟᱛᱮᱧ ᱧᱮᱞ ᱠᱟᱜᱼᱟ ᱱᱚᱰᱮ ᱢᱚᱱᱳᱦᱚᱨᱤ ᱫᱚᱠᱟᱱ ᱟᱹᱰᱤ ᱥᱚᱠᱛᱚ ᱦᱮᱡ ᱞᱮᱱᱟ ᱛᱟᱦᱮᱱᱚᱜ, ᱢᱟᱱᱮ ᱯᱩᱨᱟᱹ ᱜᱮ᱾ ᱟᱨ ᱥᱚᱵᱽᱡᱤ ᱢᱟᱨᱠᱮᱴ ᱠᱚᱦᱚᱸ ᱦᱮᱡ ᱞᱮᱱᱟ, ᱟᱨ ᱡᱟᱦᱟᱸ ᱱᱚᱣᱟ ᱢᱤᱱᱟ ᱵᱟᱡᱟᱨ, ᱢᱤᱱᱟ ᱵᱟᱡᱟᱨ ᱠᱚᱦᱚᱸ ᱟᱹᱰᱤ ᱜᱟᱱ ᱦᱮᱡ ᱞᱮᱱᱟ᱾ ᱟᱨ ᱴᱷᱤᱠ ᱜᱮ, ᱛᱮᱦᱮᱧᱟᱜ ᱵᱞᱚᱜᱥ ᱚᱠᱚᱭ ᱠᱚᱯᱮ ᱠᱩᱥᱤᱭᱟᱫᱟ, ᱛᱚ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ ᱛᱟᱵᱚᱱ᱾ ᱢᱟ ᱛᱚᱵᱮ ᱟᱯᱮ ᱴᱷᱮᱱ ᱠᱷᱚᱱ ᱥᱟᱱᱟᱢ ᱠᱚ ᱥᱟᱭ ᱥᱟᱭ ᱡᱚᱦᱟᱨ, ᱵᱟᱭ ᱵᱟᱭ ᱛᱚᱵᱮ, ᱵᱟᱭ ᱵᱟᱭ᱾